ᱢᱚᱱᱮ ᱦᱩᱭᱩᱜ ᱠᱟᱱᱟ ᱢᱮᱫ ᱫᱚ ᱱᱤᱛᱚᱜ ᱜᱮ ᱛᱩᱫᱩᱜ ᱛᱟᱭᱟ᱾ ᱪᱮᱫ ᱭᱟ ᱚᱱᱠᱟ ᱫᱚᱢ ᱠᱚᱭᱚᱜ ᱠᱟᱫᱤᱧᱟ? ᱵᱟ, ᱟᱫᱚ ᱤᱧ ᱫᱚ ᱱᱤᱭᱟᱹᱧ ᱪᱤᱱᱛᱟᱹᱭᱮᱫᱟ, ᱟᱢ ᱫᱚ ᱚᱱᱟᱢ ᱵᱩᱰᱷᱤᱜᱼᱟ ᱥᱮ ᱵᱟᱝ? ᱪᱮᱫᱟᱜ? ᱪᱮᱫᱟᱜ? ᱫᱤᱱ ᱫᱤᱱ ᱛᱮ ᱟᱨᱚᱢ ᱮᱥᱮᱞ ᱥᱟᱯᱷᱟ ᱤᱫᱤᱜ ᱠᱟᱱ ᱫᱚ, ᱨᱚᱠᱟ ᱯᱷᱚᱴᱟᱣ ᱚᱴᱚᱞ ᱵᱟᱦᱟ ᱞᱮᱠᱟᱢ ᱧᱮᱞᱚᱜ ᱠᱟᱱᱟ᱾ ᱱᱩᱭᱟᱜ ᱢᱮᱫ ᱜᱮ ᱵᱟᱝ ᱵᱷᱟᱜᱮ ᱛᱟᱭᱟ᱾ ᱵᱟᱝ ᱱᱟ, ᱠᱟᱛᱷᱟ ᱫᱚ ᱦᱩᱭᱩᱜ ᱠᱟᱱᱟ, ᱤᱧ ᱫᱚᱧ ᱢᱮᱱᱫᱟ ᱟᱯᱮ ᱥᱮᱱᱟᱜ ᱡᱚᱢ ᱧᱩ ᱜᱮ ᱚᱱᱠᱟᱱᱟ ᱥᱮ ᱦᱚᱭ ᱦᱤᱸᱥᱤᱫ ᱜᱮ ᱚᱱᱠᱟᱱᱟ? ᱞᱟᱹᱭ ᱛᱟᱞᱟᱝ ᱢᱮᱥᱮ᱾ ᱮᱭᱟ, ᱚᱱᱟ ᱫᱚᱧ ᱵᱟᱰᱟᱭ ᱜᱮᱭᱟ, ᱟᱢᱟᱜ ᱢᱮᱫ ᱫᱚ ᱵᱟᱝ ᱵᱷᱟᱞᱤ ᱛᱟᱢᱟ᱾ ᱪᱮᱫ, ᱤᱧᱟᱹᱜ ᱢᱮᱫ ᱫᱚ ᱪᱮᱫ ᱵᱟᱝ ᱵᱷᱟᱹᱜᱤᱭᱟᱱᱟ? ᱟᱪᱪᱷᱟ, ᱠᱚᱲᱟ ᱠᱚ, ᱦᱟᱯᱮ ᱥᱮ ᱟᱞᱚᱯᱮ ᱰᱷᱟᱲᱟ ᱰᱷᱩᱲᱩ ᱦᱟᱛᱟᱲᱟ᱾ ᱱᱩᱭ ᱪᱮᱫ ᱮ ᱮᱦᱚᱵ ᱠᱮᱫᱟ? ᱤᱧᱟᱹᱜ ᱢᱮᱫ ᱚᱠᱟᱨᱮ ᱵᱟᱝ ᱵᱷᱟᱹᱜᱤᱭᱟ, ᱚᱱᱟ ᱞᱟᱦᱟ ᱞᱟᱹᱭ ᱞᱮᱢ᱾ ᱠᱷᱟᱹᱞᱤ ᱠᱚᱲᱟᱣᱟᱜ ᱢᱮᱫ ᱫᱚ ᱵᱟᱝ ᱵᱷᱟᱹᱞᱤᱭᱟ, ᱠᱷᱟᱹᱞᱤ ᱠᱩᱲᱤ ᱯᱮ ᱧᱮᱞ ᱞᱮᱠᱚ ᱠᱷᱟᱱ ᱪᱮᱫ ᱠᱚᱪᱚ ᱯᱮ ᱞᱟᱹᱭᱟ, ᱵᱟᱝ ᱫᱚ ᱵᱷᱩᱞᱟᱹᱣ ᱠᱷᱟᱹᱛᱤᱨ ᱛᱮ, ᱵᱟᱝ ᱫᱚ ᱥᱟᱹᱨᱤᱱᱟᱜ ᱜᱮᱞᱮ ᱧᱮᱞᱚᱜ ᱜᱮᱭᱟ ᱚᱱᱠᱟ ᱜᱮ᱾ ᱚ ᱦᱚᱸ, ᱟᱨ ᱟᱯᱮ ᱫᱚ, ᱟᱯᱮ ᱠᱩᱲᱤ ᱫᱚ ᱠᱚᱲᱟ ᱫᱚ ᱵᱟᱯᱮ ᱠᱚᱭᱚᱜ ᱞᱮᱛᱮ? ᱦᱮᱸ ᱱᱟ? ᱟᱯᱮᱭᱟᱜ ᱫᱚ ᱪᱮᱫ ᱛᱟᱦᱞᱮ ᱩᱱᱠᱩ ᱱᱚᱜᱼᱚ ᱱᱚᱝᱠᱟ ᱛᱷᱟᱭᱚ ᱥᱮᱫ ᱯᱮ ᱠᱚᱭᱚᱜ ᱵᱟᱲᱟᱭᱟ? ᱦᱮᱸ, ᱦᱤᱡᱲᱟᱹ ᱥᱮᱫ? ᱛᱷᱤᱨᱚᱜ ᱢᱮᱭᱟ, ᱩᱞᱴᱟᱹ ᱯᱟᱞᱴᱟ ᱠᱟᱛᱷᱟᱢ ᱞᱟᱹᱭᱫᱟ, ᱦᱮᱸ? ᱪᱮᱫ ᱩᱞᱴᱟᱹ ᱯᱟᱞᱴᱟ? ᱤᱧ ᱱᱚᱰᱮᱧ ᱥᱮᱨᱮᱧᱮᱫ ᱠᱷᱟᱱ ᱞᱩᱸᱰᱩ ᱞᱩᱸᱰᱩ ᱦᱮᱡ ᱠᱟᱛᱮᱢ ᱠᱚᱭᱚᱜ ᱠᱟᱫᱤᱧᱟ᱾ ᱟᱸᱡᱚᱢ ᱢᱮ᱾ ᱟᱞᱮ ᱫᱚ ᱦᱤᱡᱲᱟᱹ ᱥᱮᱫ ᱫᱚ ᱵᱟᱝ, ᱟᱢ ᱟᱸᱡᱚᱢ ᱢᱮ᱾ ᱦᱚᱸ, ᱪᱮᱫ? ᱠᱚᱲᱟ ᱫᱚᱯᱮ ᱵᱚᱜᱮᱭᱟ ᱥᱮ ᱪᱮᱫ? ᱞᱟᱹᱭ ᱤᱧ ᱥᱮ ᱪᱮᱫ? ᱛᱚ ᱠᱚᱲᱟ ᱫᱚᱞᱮ ᱪᱤᱠᱟᱹᱣᱟᱱᱟ? ᱚ, ᱠᱷᱟᱹᱞᱤ ᱠᱩᱲᱤ ᱠᱚ ᱧᱮᱞ ᱞᱮᱠᱚ ᱠᱷᱟᱱ ᱢᱮᱫ ᱜᱮ ᱵᱟᱝ ᱥᱟᱴᱟᱜ ᱛᱟᱠᱚᱣᱟ᱾ ᱢᱚᱱᱮ ᱢᱟ ᱥᱟᱺᱜᱤᱧ ᱨᱮᱭᱟᱜ ᱠᱟᱛᱷᱟ᱾ ᱟᱪᱪᱷᱟ᱾ ᱚᱱᱮ ᱵᱟᱠᱚ ᱞᱟᱹᱭ ᱟᱠᱟᱫᱼᱟ, ᱠᱩᱲᱤᱭᱟᱜ ᱡᱮᱢᱚᱱ ᱥᱚᱠ ᱵᱟᱝ ᱢᱮᱴᱟᱜ ᱢᱤᱫᱴᱟᱝ ᱥᱟᱹᱲᱤ ᱨᱮ, ᱠᱩᱲᱤᱭᱟᱜ ᱡᱮᱢᱚᱱ ᱥᱚᱠ ᱵᱟᱝ ᱢᱮᱴᱟᱜ ᱢᱤᱫᱴᱟᱝ ᱥᱟᱹᱲᱤ ᱨᱮ, ᱚᱱᱠᱟ ᱜᱮ ᱠᱚᱲᱟ ᱠᱚᱣᱟᱜ ᱦᱚᱸ ᱥᱚᱠ ᱵᱟᱝ ᱢᱮᱴᱟᱜ ᱢᱤᱫᱴᱟᱝ ᱠᱩᱲᱤ ᱨᱮ᱾ ᱚᱲᱟᱜ ᱨᱮ ᱢᱟᱹᱭᱡᱩᱭ ᱛᱟᱦᱮᱱ ᱛᱟᱭᱟ, ᱮᱨᱟᱭ ᱛᱟᱦᱮᱱ ᱛᱟᱭᱟ, ᱦᱮᱡ ᱠᱟᱛᱮ ᱨᱮᱦᱚᱸᱭ ᱢᱮᱛᱟᱢᱟ, "ᱮ ᱢᱟᱹᱭ, ᱤᱧ ᱫᱚ ᱥᱮᱧ ᱰᱟᱺᱜᱩᱣᱟᱹ ᱜᱮᱭᱟ, ᱤᱧ ᱥᱟᱶ ᱮᱢ ᱫᱩᱞᱟᱹᱲᱟ?" ᱢᱤᱫ ᱛᱷᱟᱯᱞᱟᱝ ᱮᱢᱟᱢᱟ, ᱵᱩᱡᱷᱟᱹᱣ ᱠᱟᱫᱟᱢ? ᱟᱪᱪᱷᱟ, ᱤᱧ ᱡᱩᱫᱤ ᱥᱟᱹᱨᱤ ᱥᱟᱹᱨᱤᱧ ᱢᱮᱛᱟᱢᱟ ᱡᱮ ᱟᱞᱮ ᱚᱲᱟᱜ ᱨᱮᱫᱚ ᱵᱟᱨᱭᱟ ᱢᱮᱨᱚᱢ ᱢᱮᱱᱟᱜ ᱠᱤᱱᱟ, ᱢᱤᱫᱴᱮᱱ ᱜᱟᱹᱭ ᱟᱨ ᱨᱟᱹᱯᱩᱫ ᱜᱮᱛᱟᱞᱮᱭᱟ ᱚᱲᱟᱜ, ᱮ ᱢᱟᱹᱭ, ᱤᱧ ᱴᱷᱮᱱ ᱡᱟᱶᱟᱭᱚᱜ ᱜᱮᱭᱟᱢ? ᱢᱚᱴᱮ ᱵᱟᱝ᱾ ᱛᱟᱦᱞᱮ ᱪᱮᱫᱟᱜ ᱮᱲᱮ ᱠᱟᱛᱷᱟ ᱫᱚ ᱵᱟᱞᱮ ᱞᱟᱹᱭᱟ? ᱟᱯᱮ ᱦᱚᱛᱮᱡ ᱛᱮᱜᱮ ᱛᱚ ᱮᱲᱮ ᱠᱟᱛᱷᱟ ᱫᱚᱞᱮ ᱞᱟᱹᱭᱮᱜᱼᱟ᱾ ᱟᱨ ᱪᱮᱫ ᱞᱮᱠᱟᱭ ᱢᱮᱱ ᱠᱮᱜᱼᱟ ᱠᱚᱲᱟ ᱠᱚ? ᱥᱚᱠ ᱵᱟᱝ ᱢᱮᱴᱟᱜ ᱠᱟᱱ ᱛᱟᱵᱚᱱᱟ ᱢᱤᱫᱴᱮᱱ ᱠᱩᱲᱤ ᱨᱮ᱾ ᱟᱨ ᱟᱠᱚ ᱫᱚ ᱢᱮᱱ ᱠᱟᱫᱟ ᱠᱚ, ᱧᱮᱞ ᱢᱮ, ᱱᱚᱣᱟ ᱦᱚᱸ ᱠᱟᱱᱟ ᱡᱮ ᱫᱷᱟᱹᱨᱛᱤ ᱨᱮᱱᱟᱝ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ᱾ ᱞᱟᱹᱴᱩᱜᱼᱟ᱾ ᱞᱟᱹᱴᱩᱜᱼᱟ ᱥᱮ? ᱠᱟᱹᱴᱤᱡ ᱠᱟᱹᱴᱤᱡ ᱩᱱᱠᱩ ᱥᱩᱱᱩᱡ ᱛᱷᱚᱠᱲᱮ ᱜᱤᱫᱽᱨᱟᱹ ᱦᱚᱸᱠᱚ ᱠᱚᱲᱟᱜᱼᱟ᱾ ᱵᱩᱡᱷᱟᱹᱣ? ᱦᱮᱸ, ᱠᱚᱲᱟᱜ ᱟᱠᱚ ᱛᱚ᱾ ᱟᱨ ᱵᱟᱪᱷᱟᱣ ᱠᱷᱟᱹᱛᱤᱨ ᱢᱚᱡᱽ ᱢᱚᱡᱽ ᱠᱩᱲᱤ ᱜᱮ ᱢᱟᱛᱟᱞ ᱟᱨ ᱜᱟᱸᱡᱟ ᱠᱷᱳᱨ ᱯᱮ ᱯᱟᱲᱟᱜᱼᱟ᱾ ᱵᱩᱡᱷᱟᱹᱣ ᱠᱮᱜᱼᱟ? ᱟᱯᱮ ᱫᱚ ᱵᱟᱯᱮ ᱵᱟᱪᱷᱟᱣᱟ, ᱵᱟᱝ ᱱᱟ? ᱟᱞᱮ ᱞᱮ ᱯᱟᱲᱟᱜᱼᱟ, ᱵᱟᱝ? ᱟᱫᱚ ᱵᱟᱠᱷᱟᱡ ᱫᱚ? ᱟᱞᱮ ᱫᱚ ᱵᱟᱪᱷᱟᱣ ᱠᱷᱟᱹᱛᱤᱨ ᱛᱮ ᱩᱱᱠᱩ ᱢᱟᱛᱟᱞ ᱟᱨ ᱜᱟᱸᱡᱟ ᱠᱷᱳᱨ ᱞᱮ ᱯᱟᱲᱟᱜᱼᱟ᱾ ᱵᱟᱠᱷᱟᱡ ᱫᱚ? ᱟᱪᱪᱷᱟ, ᱴᱷᱤᱠ ᱜᱮᱭᱟ, ᱟᱯᱮ ᱫᱚ ᱵᱟᱯᱮ ᱵᱟᱪᱷᱟᱣ ᱠᱚᱣᱟ᱾ ᱵᱟ, ᱟᱞᱮ ᱵᱟᱞᱮ ᱵᱟᱪᱷᱟᱣ᱾ ᱦᱮᱸ, ᱵᱟᱯᱮ ᱵᱟᱪᱷᱟᱣ ᱠᱚᱣᱟ ᱛᱚ, ᱚᱱᱟ ᱛᱮᱜᱮ ᱛᱚ ᱠᱚ ᱞᱟᱹᱭ ᱠᱟᱫᱟ, ᱪᱮᱫ? ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱦᱮᱸ ᱥᱮ? ᱟᱪᱪᱷᱟ᱾ ᱯᱤᱸᱰᱟᱹ ᱫᱟ ᱢᱟᱱᱮ ᱫᱚ ᱦᱩᱭᱩᱜ ᱠᱟᱱᱟ ᱩᱞ᱾ ᱦᱮᱸ᱾ ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱟᱨ ᱱᱟᱦᱟᱜ ᱨᱮᱱ ᱠᱚᱲᱟ ᱠᱚ ᱫᱩᱞᱟᱹᱲ ᱨᱮᱠᱚ ᱯᱟᱜᱚᱞ ᱞᱮᱱᱠᱷᱟᱱ ᱰᱟᱺᱜᱩᱣᱟᱹ ᱠᱩᱲᱤ ᱞᱮᱠᱟ ᱠᱚ ᱧᱮᱞ ᱠᱚᱣᱟ ᱵᱟᱨ ᱜᱤᱫᱽᱨᱟᱹ ᱮᱸᱜᱟᱛ ᱠᱚᱦᱚᱸ᱾ ᱟᱪᱪᱷᱟ᱾ ᱦᱳᱭ ᱥᱮ ᱪᱮᱫ? ᱵᱟᱨ ᱜᱤᱫᱟᱹᱨ ᱮᱸᱜᱟᱛ ᱫᱚ ᱚᱠᱚᱭᱴᱟᱜ ᱠᱚᱲᱟ ᱰᱟᱺᱜᱩᱣᱟᱹ ᱞᱮᱠᱟ ᱫᱚ ᱧᱮᱞᱮᱭᱟ? ᱟᱯᱮ ᱠᱚᱜᱮ ᱛᱚ᱾ ᱚ, ᱟᱹᱣᱲᱤ ᱟᱹᱣᱲᱤ ᱫᱳᱥᱮᱫ᱾ ᱪᱮᱫ ᱟᱹᱣᱲᱤ ᱟᱹᱣᱲᱤ, ᱱᱚᱣᱟ ᱫᱚ ᱴᱷᱤᱠ ᱜᱮᱛᱚ᱾ ᱴᱷᱤᱠ ᱜᱮ᱾ ᱟᱞᱮ ᱡᱚᱠᱷᱚᱱ ᱵᱟᱞᱮ ᱵᱟᱪᱷᱟᱣ ᱠᱚᱣᱟ, ᱢᱟᱛᱟᱞ ᱜᱟᱸᱡᱟ ᱠᱷᱳᱨ ᱨᱮᱞᱮ ᱯᱟᱲᱟᱜᱼᱟ, ᱛᱚ ᱟᱯᱮ ᱦᱚᱸᱛᱚ ᱭᱟ ᱚᱱᱠᱟ ᱜᱮ᱾ ᱛᱟᱦᱞᱮ ᱟᱸᱡᱚᱢ ᱢᱮ, ᱟᱨ ᱢᱤᱫᱴᱮᱱ ᱤᱧ ᱞᱟᱹᱭ ᱠᱟᱜ ᱞᱮᱜᱮ᱾ ᱞᱟᱹᱭ ᱢᱮ᱾ ᱚᱠᱚᱭ ᱠᱚᱫᱚ ᱵᱚᱱ ᱠᱩᱥᱤᱭᱟᱜᱼᱟ ᱫᱟᱜ ᱢᱟᱹᱰᱤ ᱫᱟᱠᱟ, ᱚᱠᱚᱭ ᱠᱚᱫᱚ ᱨᱚᱦᱚᱲ ᱫᱟᱠᱟ᱾ ᱚᱠᱚᱭ ᱠᱚᱫᱚ ᱵᱚᱱ ᱠᱩᱥᱤᱭᱟᱜᱼᱟ ᱫᱟᱜ ᱢᱟᱹᱰᱤ ᱫᱟᱠᱟ, ᱚᱠᱚᱭ ᱠᱚᱫᱚ ᱨᱚᱦᱚᱲ ᱫᱟᱠᱟ, ᱟᱨ ᱚᱠᱚᱭ ᱠᱚᱫᱚ ᱵᱚᱱ ᱠᱩᱥᱤᱭᱟᱜᱼᱟ ᱟᱹᱞᱩ ᱩᱪᱪᱷᱮ ᱯᱚᱴᱚᱞ ᱵᱷᱟᱡᱟ᱾ ᱚᱠᱚᱭ ᱠᱚᱫᱚ ᱵᱚᱱ ᱠᱩᱥᱤᱭᱟᱜᱼᱟ ᱡᱤᱞ, ᱚᱠᱚᱭ ᱠᱚᱫᱚ ᱦᱟᱹᱠᱩ᱾ ᱚᱠᱚᱭ ᱠᱚᱫᱚ ᱵᱚᱱ ᱠᱩᱥᱤᱭᱟᱜᱼᱟ ᱡᱤᱞ, ᱚᱠᱚᱭ ᱠᱚᱫᱚ ᱦᱟᱹᱠᱩ᱾ ᱟᱨ ᱱᱟᱥᱮᱱᱟᱜ ᱴᱟᱠᱟ ᱞᱟᱹᱜᱤᱫ ᱢᱤᱫ ᱵᱟᱨ ᱠᱩᱲᱤ ᱦᱚᱸᱯᱮ ᱠᱩᱥᱤᱭᱟᱜ ᱠᱟᱱᱟ ᱢᱩᱥᱞᱟᱹ ᱵᱟᱹᱠᱛᱤ ᱫᱤᱠᱩ᱾ ᱵᱩᱡᱷᱟᱹᱣ ᱠᱮᱜᱼᱟ? ᱛᱷᱤᱨᱚᱜ ᱢᱮᱥᱮᱭᱟ᱾ ᱠᱷᱟᱹᱞᱤ ᱱᱚᱰᱮ ᱥᱮᱨᱮᱧ ᱮ ᱰᱤᱥᱴᱟᱵ ᱜᱚᱫ ᱠᱮᱫᱤᱧᱟ, ᱦᱮᱡ ᱟᱠᱟᱱ ᱛᱮ ᱵᱚᱜᱚᱲ ᱵᱚᱜᱚᱲ ᱫᱷᱩᱨᱟᱹᱣ ᱠᱟᱱᱟ᱾ ᱪᱟᱞᱟᱜ ᱢᱮᱥᱮ ᱫᱩ᱾ ᱟᱸᱡᱚᱢ ᱢᱮ, ᱰᱤᱥᱴᱟᱵ ᱫᱚ ᱵᱟᱹᱧ ᱦᱮᱡ ᱟᱠᱟᱱᱟ, ᱫᱟᱣᱟᱜ ᱢᱮ ᱞᱟᱹᱜᱤᱫ ᱤᱧ ᱦᱮᱡ ᱟᱠᱟᱱᱟ, ᱵᱩᱡᱷᱟᱹᱣ ᱠᱮᱜᱼᱟᱢ? ᱟᱪᱪᱷᱟ, ᱟᱢᱮᱢ ᱠᱷᱳᱜ ᱠᱮᱫᱟ ᱥᱮ? ᱵᱟᱝ ᱱᱟ, ᱱᱚᱸᱰᱮ ᱠᱷᱚᱡ ᱫᱚ ᱵᱟᱝ ᱩᱰᱩᱠ ᱠᱟᱱ ᱛᱤᱧᱟ, ᱱᱟᱛᱮ ᱠᱷᱚᱡ ᱩᱰᱩᱠ ᱮᱱ ᱛᱤᱧᱟ᱾ ᱥᱟᱞᱟᱭ ᱧᱮᱞᱤᱧ ᱠᱟᱱᱟ ᱡᱮᱧ ᱠᱷᱩᱜ ᱟᱠᱟᱫᱟ, ᱚᱱᱟ ᱦᱚᱸᱭ ᱢᱮᱱᱫᱟ, ᱠᱷᱩᱜ ᱟᱠᱟᱫᱟᱢ ᱥᱮ? ᱠᱩᱞᱤᱭᱮᱫ ᱢᱮᱭᱟ, ᱪᱮᱫᱟᱜ ᱵᱟᱢ ᱵᱟᱲᱟᱭᱟ? ᱪᱮᱫᱟᱜ? ᱚᱱᱟ ᱠᱷᱳᱜ ᱨᱮᱭᱟᱜ ᱨᱟᱱ ᱫᱚ ᱤᱧᱤᱧ ᱵᱟᱰᱟᱭᱟ᱾ ᱢᱟᱭᱟ, ᱡᱷᱤᱞᱤᱠ ᱫᱚ ᱟᱵᱟᱨ ᱛᱤᱥ ᱠᱷᱚᱱᱮ ᱚᱡᱷᱟ ᱵᱩᱰᱷᱤᱭᱮᱱ ᱛᱟᱵᱚᱱᱟ? ᱮ, ᱚᱡᱷᱟ ᱵᱩᱰᱷᱤ ᱠᱚᱫᱚ ᱵᱟᱝᱟ᱾ ᱛᱟᱦᱞᱮ? ᱠᱟᱹᱴᱤᱡ ᱠᱟᱹᱴᱤᱡ ᱚᱱᱟ ᱠᱷᱳᱜ ᱨᱮᱭᱟᱜ ᱨᱟᱱ ᱮᱢ ᱫᱚᱧ ᱵᱟᱰᱟᱭᱟ᱾ ᱵᱟᱲᱟᱭ ᱜᱮᱭᱟ? ᱦᱚᱸ, ᱢᱟ ᱛᱟᱦᱞᱮ ᱩᱱᱟᱹᱜ ᱜᱟᱱ ᱰᱟᱺᱜᱩᱣᱟᱹ ᱠᱚᱲᱟ ᱢᱮᱱᱟᱜ ᱠᱚᱣᱟ ᱱᱚᱣᱟ ᱨᱟᱵᱟᱝ ᱨᱮᱫᱚ ᱵᱟᱹᱲᱛᱤ ᱠᱷᱩᱜ ᱧᱟᱢᱮᱫ ᱠᱚᱜᱮ ᱜᱮᱭᱟ᱾ ᱪᱮᱫᱟᱜ ᱰᱟᱺᱜᱩᱣᱟᱹ ᱠᱚᱲᱟ ᱜᱮ ᱧᱟᱢᱮᱫ ᱠᱚᱣᱟ, ᱵᱟᱹᱦᱩᱣᱟᱱ ᱠᱚᱲᱟ ᱠᱚᱫᱚ ᱵᱟᱝᱟ? ᱟᱞᱮ ᱫᱚ ᱰᱩᱭᱮᱴ ᱯᱟᱨᱴᱤ ᱠᱟᱱᱟᱞᱮ, ᱠᱚᱢᱵᱚᱞ ᱵᱷᱤᱛᱤᱨ ᱨᱮᱫᱚ ᱵᱚᱞᱚ ᱞᱮᱱᱠᱷᱟᱱ ᱞᱚᱞᱚᱜ ᱠᱟᱱᱟᱞᱮ, ᱠᱷᱩᱜ ᱢᱟᱸᱫᱟ ᱪᱟᱵᱟᱜ ᱠᱟᱱᱟ᱾ ᱦᱮᱸ ᱪᱮ, ᱟᱫᱚ ᱤᱧ ᱫᱚ ᱱᱚᱜᱼᱚ ᱱᱚᱝᱠᱟ ᱫᱟᱬᱟ ᱫᱟᱬᱟ ᱛᱮ ᱠᱷᱩᱜ ᱫᱚ ᱧᱟᱢ ᱟᱠᱟᱫᱟ᱾ ᱟᱢ ᱜᱮ, ᱟᱢ ᱜᱮ ᱨᱟᱱᱤᱧ ᱮᱢᱟᱢ ᱞᱟᱹᱜᱤᱫ, ᱦᱮᱸ ᱥᱮ? ᱦᱚᱸ, ᱢᱟ ᱞᱟᱹᱭ ᱜᱚᱫ ᱢᱮ, ᱢᱟ᱾ ᱨᱟᱱ ᱫᱚ ᱪᱮᱫ ᱦᱚᱸ ᱵᱟᱝ, ᱨᱟᱱ ᱫᱚ ᱱᱚᱣᱟ᱾ ᱦᱚᱸ᱾ ᱦᱚᱧᱦᱟᱨᱤᱧ ᱦᱟᱲᱟᱢ ᱠᱚᱴᱮᱡ ᱜᱮᱡᱮᱨ ᱠᱟᱛᱮ᱾ ᱦᱚᱧᱦᱟᱨᱤᱧ ᱦᱟᱲᱟᱢ ᱠᱚᱴᱮᱡ ᱜᱮᱡᱮᱨ ᱠᱟᱛᱮ? ᱭᱟ, ᱦᱚᱧᱦᱟᱨᱤᱧ, ᱤᱧ ᱨᱮᱱ, ᱤᱧ ᱨᱮᱱ, ᱟᱢ ᱨᱮᱱ ᱫᱚ ᱵᱟᱝ᱾ ᱚ ᱦᱚ, ᱚᱠᱟᱴᱟᱜ ᱤᱧ ᱜᱮᱡᱮᱨ ᱛᱟᱭᱟ? ᱦᱚᱧᱦᱟᱨᱤᱧ ᱦᱟᱲᱟᱢ ᱠᱚᱴᱮᱡᱮᱢ᱾ ᱟᱪᱪᱷᱟ᱾ ᱟᱨ ᱦᱟᱱᱦᱟᱨᱤᱧ ᱵᱩᱰᱷᱤ ᱫᱚ ᱨᱤᱫ ᱜᱩᱸᱰᱟᱹᱭᱮᱢ᱾ ᱟᱨ ᱵᱟᱦᱚᱧᱦᱟᱨᱤᱧ ᱥᱟᱶ ᱢᱮᱥᱟ ᱠᱟᱛᱮ ᱡᱚᱢ ᱜᱚᱫ ᱠᱟᱠᱚ ᱢᱮ᱾ ᱛᱟᱦᱞᱮ ᱠᱷᱟᱡ ᱜᱮ ᱟᱢᱟᱜ ᱠᱷᱩᱜ ᱪᱟᱵᱟᱜᱼᱟ᱾ ᱫᱤᱭᱮ ᱢᱩᱪᱟᱹᱫ ᱨᱮᱫᱚᱭ ᱢᱮᱱᱟ, "ᱱᱩᱭ ᱫᱚ ᱵᱟᱵᱟ ᱦᱚᱲ ᱰᱟᱹᱱ ᱠᱟᱱᱟ, ᱡᱚᱛᱚᱭ ᱡᱚᱢᱮᱫ ᱠᱚᱣᱟ᱾" ᱟᱪᱪᱷᱟ, ᱤᱧ ᱫᱚ ᱛᱤᱨᱤᱧ ᱞᱟᱹᱭ ᱠᱮᱫ ᱛᱮ ᱟᱢ ᱫᱚᱢ ᱰᱟᱹᱱ ᱜᱮᱭᱟ? ᱮᱭᱟ, ᱦᱚᱲ ᱡᱚᱢ ᱢᱟᱱᱮ ᱜᱮ ᱰᱟᱹᱱ ᱠᱚ ᱢᱮᱱ ᱛᱤᱧ ᱫᱚ᱾ ᱛᱷᱤᱨᱚᱜ ᱢᱮ, ᱠᱷᱟᱹᱞᱤ ᱩᱞᱴᱟᱹ ᱯᱟᱞᱴᱟᱭ ᱞᱟᱹᱭᱟ᱾ ᱟᱪᱪᱷᱟ, ᱞᱟᱹᱭ ᱢᱮᱥᱮ, ᱦᱚᱧᱦᱟᱨᱤᱧᱟᱜ ᱧᱩᱛᱩᱢ ᱪᱮᱫ ᱠᱟᱱᱟ? ᱦᱚᱧᱦᱟᱨ ᱢᱮᱭᱟᱜ ᱧᱩᱛᱩᱢ ᱢᱟ ᱟᱫᱤᱱᱟᱛᱷ, ᱫᱩᱞᱟᱹᱲ ᱛᱮ ᱟᱫᱟ ᱠᱚ ᱢᱮᱛᱟᱭᱟ, ᱟᱫᱟ᱾ ᱚᱱᱟ ᱜᱮᱛᱚ ᱭᱟ ᱠᱚᱴᱮᱡ ᱠᱟᱛᱮ ᱫᱚᱧ ᱞᱟᱹᱭ ᱟᱠᱟᱫ ᱢᱮᱭᱟ᱾ ᱛᱚ ᱚᱱᱟ ᱜᱮ ᱪᱮᱫ ᱞᱟᱹᱭ ᱢᱮ, ᱟᱫᱟ ᱠᱚᱴᱮᱡ ᱠᱟᱛᱮ᱾ ᱟᱪᱪᱷᱟ, ᱞᱟᱹᱭ ᱢᱮᱥᱮ, ᱦᱟᱱᱦᱟᱨᱤᱧ ᱵᱩᱰᱷᱤᱭᱟᱜ ᱧᱩᱛᱩᱢ ᱪᱮᱫ ᱠᱟᱱᱟ? ᱩᱱᱤᱭᱟᱜ ᱢᱟ ᱛᱩᱞᱥᱤ ᱠᱟᱱᱟ, ᱛᱩᱞᱥᱤ᱾ ᱛᱚ ᱚᱱᱟ ᱜᱮᱛᱚ ᱭᱟ ᱨᱤᱫ ᱜᱩᱸᱰᱟᱹ ᱠᱟᱛᱮ᱾ ᱦᱳᱭ᱾ ᱟᱪᱪᱷᱟ, ᱞᱟᱹᱭ ᱢᱮᱥᱮ, ᱵᱟᱦᱚᱧᱦᱟᱨᱤᱧᱟᱜ ᱧᱩᱛᱩᱢ ᱪᱮᱫ ᱠᱟᱱᱟ? ᱩᱱᱤᱭᱟᱜ ᱫᱚ ᱢᱚᱫᱷᱩ ᱠᱟᱱ ᱛᱟᱭᱟ, ᱛᱚ ᱢᱚᱫᱷᱩ᱾ ᱚᱱᱟ ᱜᱮᱛᱚ ᱢᱮᱥᱟ ᱠᱟᱛᱮ ᱡᱚᱢᱤᱧ ᱞᱟᱹᱭ ᱟᱠᱟᱫ ᱢᱮᱭᱟ᱾ ᱟᱫᱚ ᱚᱱᱠᱟ ᱜᱮ ᱞᱟᱹᱭ ᱢᱮᱥᱮ ᱱᱟ, ᱟᱫᱟ ᱠᱚ ᱱᱚᱝᱠᱟᱭ ᱢᱮ, ᱦᱟᱱᱠᱟᱭ ᱢᱮ, ᱵᱟᱝ᱾ ᱟᱪᱪᱷᱟ, ᱩᱱᱠᱩ ᱫᱚ ᱢᱟᱨᱟᱝ ᱦᱚᱲ ᱠᱟᱱᱟ ᱠᱚ, ᱩᱱᱠᱩᱣᱟᱜ ᱧᱩᱛᱩᱢ ᱦᱟᱛᱟᱣ ᱫᱚ ᱜᱟᱱᱚᱜ ᱛᱤᱧᱟ ᱥᱮ ᱪᱮᱫ? ᱚᱱᱟᱛᱮ ᱚᱱᱠᱟ ᱫᱷᱚᱨᱮ ᱟᱹᱰᱤ ᱵᱚᱠᱟ ᱜᱤᱫᱽᱨᱟᱹ ᱠᱚ ᱡᱚᱱᱚᱢ ᱟᱠᱟᱫᱮᱭᱟ᱾ ᱚᱠᱚᱭ ᱡᱮ ᱦᱚᱦᱚ ᱠᱟᱫᱮᱭᱟ ᱤᱧ ᱥᱟᱶᱛᱮ ᱱᱚᱰᱮ? ᱟᱫᱚ ᱟᱢ ᱫᱚ ᱚᱱᱮ ᱚᱱᱠᱟᱢ ᱢᱤᱛᱟᱹᱧ ᱠᱟᱱᱟ, ᱦᱟᱱᱟ ᱜᱩᱸᱰᱟᱹᱭ ᱢᱮ, ᱱᱤᱭᱟᱹ ᱜᱩᱸᱰᱟᱹ, ᱞᱮᱵᱲᱟ ᱟᱠᱟᱫ ᱜᱮ᱾ ᱟᱢ ᱫᱚᱢ ᱞᱟᱹᱭ ᱫᱟᱲᱮᱭᱟᱜ ᱠᱟᱱ ᱜᱮᱭᱟ ᱡᱮ ᱟᱢ ᱢᱟᱨᱟᱝ ᱵᱟ ᱧᱩᱛᱩᱢ ᱱᱚᱝᱠᱟ ᱠᱟᱱᱟ, ᱦᱟᱱᱟ ᱠᱟᱱᱟ, ᱚᱱᱠᱟ ᱫᱚ ᱵᱟᱝ᱾ ᱱᱟᱣᱟ ᱨᱤᱫ ᱜᱩᱸᱰᱟᱹ ᱪᱟᱯᱚᱲ ᱪᱟᱯᱲᱟᱣ ᱢᱮᱭᱟ ᱞᱟᱝ᱾ ᱦᱟᱱᱟ ᱱᱚᱣᱟ ᱠᱟᱛᱷᱟ ᱟᱞᱚᱢ ᱞᱟᱹᱭᱟ, ᱪᱟᱞᱟᱜ ᱢᱮ ᱥᱩᱫᱷᱩ᱾ ᱟᱢᱟᱜ ᱠᱟᱛᱷᱟ ᱠᱚ ᱟᱹᱲᱤᱥ ᱜᱤᱧ ᱟᱸᱡᱚᱢᱮᱜᱼᱟ᱾ ᱟᱸᱡᱚᱢ ᱢᱮ, ᱤᱧ ᱫᱚ ᱮᱠᱞᱟ ᱜᱤᱧ ᱦᱮᱡ ᱟᱠᱟᱱᱟ, ᱮᱠᱞᱟ ᱜᱤᱧ ᱥᱮᱱᱚᱜᱼᱟ, ᱴᱷᱤᱠ ᱜᱮᱭᱟ? ᱚ, ᱱᱚᱣᱟ ᱫᱚ ᱜᱟᱞᱟᱛ, ᱵᱟᱹᱲᱤᱡ ᱮᱢ ᱞᱟᱹᱭᱟ᱾ ᱪᱮᱫ ᱵᱟᱹᱲᱤᱡ ᱤᱧ ᱞᱟᱹᱭ ᱠᱮᱜᱼᱟ? ᱫᱟᱫᱟ ᱛᱟᱠᱚ, ᱟᱯᱮ ᱢᱟ ᱞᱟᱹᱭ ᱯᱮ, ᱮᱠᱞᱟ ᱵᱚᱱ ᱦᱮᱡ ᱟᱠᱟᱱᱟ, ᱮᱠᱞᱟ ᱵᱚᱱ ᱪᱟᱞᱟᱜᱼᱟ, ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱱᱚᱣᱟ ᱫᱷᱟᱹᱨᱛᱤ ᱨᱮ ᱦᱤᱡᱩᱜ ᱠᱚᱨᱛᱮ ᱜᱮᱞᱮ ᱵᱟᱨ ᱦᱚᱲ ᱫᱚᱨᱠᱟᱨᱟ, ᱵᱟᱠᱷᱟᱡ ᱫᱚ ᱵᱟᱢ ᱦᱮᱡ ᱫᱟᱲᱮᱭᱟᱜᱼᱟ᱾ ᱴᱷᱤᱠ ᱜᱮᱭᱟ? ᱟᱡ ᱪᱮᱫ ᱮ ᱢᱮᱱᱫᱟ, ᱤᱧ ᱫᱚ ᱮᱠᱞᱟ ᱜᱤᱧ ᱪᱟᱞᱟᱜᱼᱟ᱾ ᱢᱤᱫ ᱫᱤᱱ ᱞᱚᱦᱚᱢᱚᱜ ᱢᱮ ᱱᱟ, ᱜᱚᱡᱚᱜ ᱢᱮ, ᱩᱱ ᱦᱚᱲ ᱠᱚ ᱜᱚᱜ ᱤᱫᱤ ᱦᱚᱴᱚ ᱠᱟᱢᱟ, ᱮᱠᱞᱟ ᱫᱚ ᱵᱟᱢ ᱥᱮᱱ ᱫᱟᱲᱮᱭᱟᱜᱼᱟ᱾ ᱞᱟᱹᱭ ᱜᱚᱫ ᱠᱮᱫᱟ, ᱮᱠᱞᱟ ᱜᱤᱧ ᱪᱟᱞᱟᱜᱼᱟ᱾ ᱢᱩᱱᱩ ᱟᱡ ᱵᱟ᱾ ᱪᱮᱫ? ᱟᱢᱟᱜ ᱠᱟᱛᱷᱟ ᱠᱚ ᱟᱸᱡᱚᱢ ᱠᱟᱛᱮ ᱵᱟᱰᱟᱭᱟᱢ ᱥᱮ, ᱤᱧ ᱦᱚᱲᱢᱚ ᱨᱮ ᱨᱩᱣᱟᱹ ᱦᱮᱡ ᱟᱹᱧ ᱠᱟᱱᱟ᱾ ᱢᱚᱱᱮ ᱦᱩᱭᱩᱜ ᱠᱟᱱᱟ ᱜᱟᱯᱟ ᱰᱟᱠᱛᱟᱨ ᱚᱲᱟᱜ ᱨᱮ ᱪᱟᱞᱟᱣ ᱠᱟᱛᱮ ᱪᱮᱠᱟᱯ ᱪᱚᱜ ᱦᱩᱭᱩᱜ ᱛᱤᱧᱟ᱾ ᱪᱮᱠᱟᱯᱚᱜ ᱦᱩᱭᱩᱜ ᱛᱟᱢᱟ ᱫᱚ ᱪᱮᱫ? ᱟᱢ ᱡᱩᱫᱤᱢ ᱚᱡᱷᱟ ᱵᱩᱰᱷᱤ ᱟᱠᱟᱱᱟ, ᱤᱧ ᱦᱚᱧ ᱰᱟᱠᱛᱟᱨ ᱟᱠᱟᱱᱟ, ᱪᱮᱠᱟᱯ ᱫᱟᱲᱮᱭᱟᱢ᱾ ᱛᱟᱹᱭ ᱥᱮ ᱪᱮᱫ? ᱵᱟᱠᱷᱟᱡ ᱫᱚ᱾ ᱠᱟᱹᱴᱤᱡ ᱨᱩᱣᱟᱹ ᱨᱩᱣᱟᱹᱧ ᱵᱩᱡᱷᱟᱹᱣᱮᱫᱼᱟ, ᱢᱟᱥᱮ ᱪᱮᱠᱟᱯ ᱜᱚᱫ ᱠᱟᱹᱧ ᱢᱮ᱾ ᱟᱫᱚ ᱱᱩᱱᱟᱹᱜ ᱦᱚᱲ ᱥᱟᱢᱟᱝ ᱨᱮᱫᱚ ᱵᱟᱹᱧ ᱪᱮᱠᱟᱯ ᱢᱮᱭᱟ, ᱛᱟᱦᱞᱮ ᱪᱚᱞᱚ ᱦᱟᱱᱟ ᱜᱨᱤᱱ ᱨᱩᱢ ᱨᱮ ᱪᱟᱞᱟᱜ ᱢᱮ, ᱵᱷᱟᱸᱫᱩᱲ ᱛᱟᱢ ᱪᱮᱠᱟᱯ᱾ ᱛᱷᱤᱨᱚᱜ ᱢᱮᱭᱟ᱾ ᱟᱨ ᱞᱟᱡᱟ ᱥᱚᱨᱚᱢ ᱜᱮ ᱵᱟᱹᱱᱩᱜ ᱛᱟᱭᱟ, ᱠᱷᱟᱹᱞᱤ ᱩᱞᱴᱟᱹ ᱯᱟᱞᱴᱟ ᱠᱟᱛᱷᱟᱭ ᱞᱟᱹᱭᱮᱫ ᱫᱚ᱾ ᱟᱪᱪᱷᱟ, ᱵᱷᱟᱸᱫᱩᱲᱤᱧ ᱢᱮᱱ ᱠᱮᱫ, ᱧᱮᱞ ᱯᱮ ᱪᱮᱫ ᱞᱮᱠᱟ ᱦᱟᱸᱜ ᱤᱧ ᱪᱮᱠᱟᱯ ᱮ ᱠᱟᱱᱟ᱾ ᱵᱷᱟᱸᱫᱩᱲᱤᱧ ᱢᱮᱱ ᱠᱮᱫ ᱠᱷᱟᱱ ᱛᱤᱱᱟᱹᱜ ᱞᱚᱜᱚᱱᱮ ᱟᱸᱡᱚᱢ ᱜᱚᱫ ᱠᱮᱫᱟ, ᱛᱟᱨ ᱢᱟᱱᱮ ᱱᱩᱭᱟᱜ ᱫᱚ ᱞᱩᱛᱩᱨ ᱦᱚᱸ ᱴᱷᱤᱠ ᱜᱮᱛᱟᱭᱟ᱾ ᱦᱮᱸ ᱪᱮ, ᱪᱮᱠᱟᱯ ᱱᱟᱢᱵᱟᱨ 1᱾ ᱟᱞᱮ ᱚᱲᱟᱜ ᱮᱢ ᱧᱮᱞ ᱟᱠᱟᱫᱼᱟ? ᱟᱞᱮ ᱚᱲᱟᱜ? ᱟᱯᱮ ᱚᱲᱟᱜ ᱢᱟ ᱫᱤᱱ ᱥᱟᱨᱟᱧ ᱪᱟᱞᱟᱣ ᱟᱠᱟᱱᱟ᱾ ᱦᱳᱭ, ᱟᱞᱮ ᱚᱲᱟᱜ ᱨᱮᱱᱟᱜ ᱚᱱᱟ ᱡᱟᱱᱞᱟ ᱠᱷᱚᱡ ᱫᱚᱱ ᱜᱚᱫ ᱠᱟᱜ ᱢᱮ, ᱡᱚᱛᱚ ᱨᱩᱣᱟᱹ ᱪᱟᱵᱟᱜ ᱛᱟᱢᱟ᱾ ᱢᱟᱱᱮ ᱱᱩᱭ ᱫᱚ ᱟᱫᱚ ᱤᱧ ᱥᱚᱸᱜᱮ ᱫᱟᱬᱟᱱ ᱵᱟᱝ ᱥᱟᱱᱟᱭᱮ ᱠᱟᱱᱟ᱾ ᱟᱪᱪᱷᱟ, ᱟᱯᱮᱭᱟᱜ ᱡᱟᱱᱞᱟ ᱠᱷᱚᱱᱤᱧ ᱫᱚᱱ ᱞᱮᱠᱷᱟᱱ ᱤᱧ ᱫᱚ ᱵᱟᱹᱧ ᱜᱩᱡᱩᱜᱼᱟ? ᱚ, ᱛᱟᱨ ᱢᱟᱱᱮ ᱱᱩᱭᱟᱜ ᱫᱚ ᱵᱚᱦᱚᱜ ᱦᱚᱸ ᱴᱷᱤᱠ ᱜᱮᱛᱟᱭᱟ᱾ ᱪᱮᱠᱟᱯ ᱱᱟᱢᱵᱟᱨ ᱵᱟᱨᱭᱟᱧ ᱪᱮᱠᱟᱯ ᱠᱮᱫᱮᱭᱟ᱾ ᱟᱨ ᱤᱧᱟᱹᱜ ᱱᱚᱜᱼᱚᱭ ᱧᱮᱞ ᱢᱮ, ᱡᱚᱡᱚᱢ ᱛᱤᱨᱮ ᱜᱷᱩᱲᱤ᱾ ᱱᱚᱣᱟ ᱜᱷᱩᱲᱤ ᱨᱮ ᱛᱤᱱᱟᱹᱜ ᱵᱟᱡᱟᱜ ᱠᱟᱱᱟ ᱢᱟᱥᱮ ᱞᱟᱹᱭ ᱢᱮ? ᱟᱹᱰᱤ ᱵᱚᱠᱟ ᱜᱤᱫᱽᱨᱟᱹ ᱠᱚ ᱡᱚᱱᱚᱢ ᱟᱠᱟᱫᱮᱭᱟ᱾ ᱦᱚᱨᱚᱜ ᱟᱠᱟᱫᱟᱭ ᱞᱮᱸᱜᱟ ᱛᱤ ᱨᱮ ᱜᱷᱩᱲᱤ ᱟᱨ ᱡᱚᱡᱚᱢ ᱛᱤ ᱫᱮᱠᱷᱟᱣᱮᱫ ᱛᱟᱭᱟ᱾ ᱦᱮᱸ, ᱱᱚᱣᱟ ᱫᱚ ᱪᱮᱫᱟᱜ ᱤᱧ ᱫᱮᱠᱷᱟᱣ ᱠᱟᱫᱟ? ᱛᱟᱨ ᱢᱟᱱᱮ ᱟᱢᱟᱜ ᱢᱮᱫ ᱤᱧ ᱯᱚᱨᱤᱠᱠᱷᱟ ᱠᱮᱫ ᱛᱟᱢᱟ, ᱚᱱᱟ ᱦᱚᱸ ᱴᱷᱤᱠ ᱜᱮ ᱛᱟᱢᱟ᱾ ᱦᱮᱸ᱾ ᱟᱨ ᱢᱤᱫᱴᱮᱱ ᱤᱧ ᱯᱚᱨᱤᱠᱠᱷᱟᱭ ᱛᱟᱢᱟ, ᱛᱟᱦᱞᱮ ᱜᱤᱧ ᱯᱟᱥ ᱟᱠᱟᱫᱟ᱾ ᱟᱯᱮ ᱚᱲᱟᱜ ᱠᱷᱚᱱ ᱱᱚᱜᱼᱚᱭ ᱡᱮ ᱱᱚᱰᱮ ᱯᱨᱳᱜᱨᱟᱢ ᱮᱢ ᱦᱮᱡ ᱮᱱᱟ, ᱮᱱᱟ ᱨᱮᱞ ᱴᱮᱥᱚᱱ ᱫᱚ ᱪᱮᱫ ᱛᱮᱢ ᱦᱮᱡ ᱟᱠᱟᱱᱟ? ᱪᱮᱫ ᱛᱤᱧ ᱦᱮᱡ ᱟᱠᱟᱱᱟ? ᱚᱱᱟ ᱫᱚ ᱥᱣᱟᱵᱷᱟᱵᱤᱠ, ᱡᱚᱛᱚ ᱠᱚ ᱵᱟᱲᱟᱭᱟ᱾ ᱵᱟᱨᱭᱟ ᱠᱟᱴᱟ ᱢᱮᱱᱟᱜ ᱛᱤᱧᱟ, ᱢᱟᱱᱮ ᱛᱟᱲᱟᱢ ᱛᱟᱲᱟᱢ ᱛᱤᱧ ᱦᱮᱡ ᱟᱠᱟᱱᱟ᱾ ᱚ, ᱛᱟᱨ ᱢᱟᱱᱮ ᱜᱚᱴᱟ ᱦᱚᱲᱢᱚ ᱜᱮᱛᱚ ᱴᱷᱤᱠ ᱜᱮᱛᱟᱢᱟ᱾ ᱫᱮᱱ 500 ᱴᱟᱠᱟ᱾ ᱛᱷᱤᱨᱚᱜ ᱢᱮ᱾ ᱪᱮᱠᱟᱯ ᱟᱠᱟᱫ ᱢᱤᱭᱟᱹᱧ, ᱫᱮᱱ᱾ ᱟᱹᱰᱤ ᱵᱤᱫᱷᱩᱣᱟᱹ ᱰᱟᱠᱛᱟᱨ ᱠᱟᱱᱟᱭ ᱱᱟ᱾ ᱪᱟᱞᱟᱜ ᱢᱮᱥᱮ ᱫᱩ, ᱤᱧ ᱫᱚ ᱚᱱᱠᱟᱱ ᱪᱮᱠᱟᱯ ᱠᱚᱫᱚ ᱵᱟᱝ ᱫᱚᱨᱠᱟᱨ ᱛᱤᱧᱟᱹ᱾ ᱦᱚᱸ, ᱠᱷᱟᱹᱞᱤ ᱠᱟᱛᱷᱟ ᱠᱟᱛᱷᱟ ᱨᱮ ᱪᱮᱠᱟᱯ ᱜᱚᱫ ᱠᱟᱹᱫᱤᱧ ᱛᱮ ᱫᱮᱱ 500 ᱴᱟᱠᱟ᱾ ᱮᱢ ᱜᱚᱫ ᱟᱢᱟ ᱠᱚ 500 ᱴᱟᱠᱟ ᱵᱟᱝ? ᱡᱚᱛᱚ ᱜᱮᱛᱚ ᱴᱷᱤᱠ ᱜᱮᱛᱟᱢᱟ᱾ ᱪᱮᱛᱟᱱ ᱠᱷᱚᱱᱤᱧ ᱪᱮᱠᱟᱯ ᱠᱮᱫ ᱢᱮᱛᱮ 500 ᱴᱟᱠᱟ, ᱵᱷᱤᱛᱤᱨ ᱨᱮ ᱠᱷᱟᱱ ᱫᱚ 1000 ᱴᱟᱠᱟᱧ ᱦᱟᱛᱟᱣᱟ᱾ ᱢᱤᱫ ᱤᱭᱟᱹ ᱞᱟᱝ ᱮᱢᱟᱢᱟ ᱦᱟᱸᱜ, ᱵᱩᱡᱷᱟᱹᱣᱟᱢ᱾ ᱮ, ᱪᱟᱞᱟᱜ ᱢᱮᱥᱮ ᱫᱩ, ᱠᱷᱟᱹᱞᱤ ᱥᱮᱨᱮᱧᱮ ᱰᱤᱥᱴᱟᱵ ᱟᱠᱟᱫᱤᱧᱟ᱾ ᱫᱟᱹᱲ ᱢᱮ ᱫᱩ᱾ ᱪᱟᱞᱟᱜ ᱟᱹᱧ᱾ ᱪᱟᱞᱟᱜ ᱢᱮ᱾ ᱟᱹᱰᱤ ᱚᱯᱚᱢᱟᱱᱤᱭᱟᱭ ᱚᱯᱚᱢᱟᱱᱤᱧ ᱠᱟᱱᱟ ᱞᱮᱛᱟᱨ ᱫᱚ᱾ ᱡᱟᱪᱤ ᱜᱮ᱾ ᱡᱟᱱᱚ᱾ ᱮ, ᱟᱵᱟᱭᱟᱭ ᱢᱮ᱾ ᱡᱟᱪᱤ ᱜᱮ᱾ ᱡᱟᱱᱚ ᱨᱮ, ᱡᱟ, ᱡᱟ, ᱡᱟ᱾ ᱟᱫᱚ ᱟᱢ ᱫᱚ ᱵᱟᱢ ᱢᱮᱱᱟ, ᱫᱟᱬᱟ ᱫᱟᱬᱟ, ᱟᱭ, ᱟᱭ, ᱟᱭ᱾ ᱵᱟᱢ ᱢᱮᱱᱟ? ᱪᱟᱞᱟᱜ ᱢᱮᱥᱮᱭᱟ, ᱟᱹᱲᱤᱥ ᱜᱤᱧ ᱧᱮᱞᱮᱫ ᱢᱮᱭᱟ᱾ ᱪᱟᱞᱟᱜ ᱵᱟᱝ ᱥᱟᱱᱟᱧ ᱠᱟᱱᱟ᱾ ᱡᱳᱨ ᱛᱮᱢ ᱞᱟᱜᱟᱧ ᱠᱟᱱᱟ᱾ ᱟᱢ ᱫᱚ ᱪᱟᱞᱟᱜ ᱢᱮ ᱫᱩ᱾ ᱡᱟᱪᱤ ᱜᱮ᱾ ᱡᱟᱱᱚ ᱨᱮ᱾ ᱤ ᱥᱟᱞᱟ᱾ ᱱᱩᱭ ᱦᱚᱸ ᱚᱱᱠᱟ ᱜᱮ ᱞᱟᱹᱭ, ᱱᱮᱛᱟᱨ ᱫᱚ ᱟᱢ ᱜᱮᱢ ᱫᱟᱲᱮᱭᱟᱜ ᱠᱟᱱ ᱫᱚ ᱱᱟ᱾ ᱢᱮᱱ ᱢᱮ, ᱟᱞᱚᱢ ᱪᱟᱞᱟᱜᱼᱟ᱾ ᱪᱟᱞᱟᱜ ᱢᱮ᱾ ᱵᱟᱞᱟᱝ ᱮᱱᱮᱡᱼᱟ? ᱦᱮᱱᱟ? ᱟᱢ ᱥᱟᱞᱟᱜ ᱠᱚᱫᱚ ᱵᱟᱹᱧ ᱮᱱᱮᱡᱟ ᱤᱧ ᱫᱚ, ᱪᱟᱞᱟᱜ ᱢᱮ ᱫᱩ᱾ ᱴᱷᱤᱠ ᱜᱮᱭᱟ, ᱚᱱᱠᱟ ᱠᱟᱛᱮᱢ ᱞᱟᱜᱟᱧ ᱠᱟᱱ ᱠᱷᱟᱱ ᱫᱚ ᱟᱫᱚᱧ ᱪᱤᱠᱟᱹᱭᱟ? ᱡᱟᱪᱤ ᱜᱮ᱾ ᱡᱟᱱᱚ ᱨᱮ, ᱡᱟ᱾ ᱟᱨ ᱮᱠᱵᱟᱨ ᱵᱚᱞ ᱱᱚ, ᱟᱭ, ᱟᱭ᱾ ᱦᱚᱲ ᱞᱮᱠᱟ ᱵᱟᱢ ᱦᱚᱦᱚᱣᱟᱹᱧ ᱨᱮᱦᱚᱸ ᱠᱚᱢ ᱥᱮ ᱠᱚᱢ ᱦᱚᱦᱚᱣᱟᱹᱧ ᱢᱮ, ᱠᱩᱛᱩ, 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 ᱠᱩᱛᱩ᱾ ᱚᱱᱟᱴᱟᱜ ᱦᱚᱸ ᱦᱚᱦᱚᱣᱟᱹᱧ ᱢᱮ, ᱪᱟᱞᱟᱣ ᱜᱚᱫᱚᱜᱼᱟ᱾ ᱠᱩᱛᱩ, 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 ᱞᱮ, ᱞᱮ, ᱞᱮ᱾ ᱡᱚᱢᱟᱢ ᱦᱟᱸᱜ ᱱᱚᱰᱮ᱾ ᱟᱢᱮᱢ ᱦᱚᱦᱚ ᱟᱠᱟᱫᱟ ᱠᱩᱛᱩ, ᱠᱩᱛᱩ᱾ ᱤᱧ ᱫᱩᱧ ᱟᱸᱡᱚᱢ ᱟᱠᱟᱫᱟ, ᱟᱭ, ᱟᱭ, ᱡᱩᱛᱩ, ᱡᱩᱛᱩ, ᱟᱭ, ᱟᱭ, ᱟᱭ᱾ ᱫᱮᱞᱟ᱾ ᱟᱸᱡᱚᱢ ᱢᱮ᱾ ᱪᱮᱫ ᱱᱟ ᱟᱢ ᱫᱚ ᱞᱟᱸᱫᱟ ᱵᱟᱠᱷᱨᱟᱧ ᱟᱹᱜᱩ ᱟᱠᱟᱫ ᱢᱮᱭᱟ, ᱵᱟᱝᱟ? ᱟᱡ ᱜᱮ ᱞᱟᱸᱫᱟ ᱡᱚᱱᱚᱜ ᱠᱟᱱ ᱱᱩᱭ ᱟᱭᱳ ᱦᱚᱲ ᱭᱟ᱾ ᱡᱩᱛᱩ ᱡᱩᱛᱩ ᱢᱮᱛᱟ ᱫᱮ ᱠᱷᱟᱱ ᱮᱴᱟᱜ ᱮ ᱵᱩᱡᱷᱟᱹᱣ ᱮᱫᱟ᱾ ᱢᱟᱥᱮ᱾ ᱟᱪᱪᱷᱟ, ᱪᱚᱞᱚ, ᱴᱷᱤᱠᱟᱹᱱ ᱜᱮᱭᱟ, ᱩᱱᱟᱹᱜ ᱫᱷᱟᱹᱨᱤᱡ ᱜᱮᱵᱚᱱ ᱡᱩᱛ ᱛᱟᱵᱚᱱᱟ, ᱦᱮᱸ ᱥᱮ? ᱪᱮᱫᱟᱜ ᱥᱮ ᱨᱟᱵᱟᱝ ᱫᱤᱱ ᱠᱟᱱᱟ, ᱠᱟᱛᱷᱟ ᱞᱤᱧ ᱵᱟᱹᱲᱛᱤ ᱜᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱫᱟᱭᱟ ᱜᱤᱧ ᱧᱮᱞᱮᱫ ᱠᱚᱣᱟ, ᱫᱟᱫᱟ ᱛᱟᱠᱚ ᱠᱚ ᱠᱚᱭᱚᱜ ᱟᱠᱟᱫᱟᱭ᱾ ᱟᱨ ᱱᱚᱝᱠᱟ ᱦᱤᱞᱟᱹᱣ ᱞᱮᱠᱷᱟᱡ ᱫᱚ ᱦᱚᱲᱢᱚ ᱞᱚᱞᱚᱜ ᱠᱟᱱ ᱛᱟᱵᱚᱱᱟ, ᱦᱮᱸ ᱪᱮ? ᱟᱨ ᱪᱟᱴᱱᱤ ᱡᱤᱱᱤᱥ ᱫᱚᱠᱚ ᱢᱮᱱᱟ ᱡᱟᱦᱟᱸ ᱛᱤᱱᱟᱹᱜ ᱦᱩᱰᱤᱧᱮᱢ ᱮᱢᱟ ᱩᱱᱟᱹᱜ ᱜᱮ ᱱᱟᱯᱟᱭ ᱛᱟᱦᱮᱱᱟ, ᱴᱷᱤᱠ ᱜᱮᱭᱟ ᱪᱮ? ᱡᱟᱛᱮ ᱥᱤᱵᱤᱞ ᱛᱟᱦᱮᱱ ᱛᱟᱵᱚᱱ᱾ ᱛᱚᱵᱮ ᱪᱚᱞᱚ ᱴᱷᱤᱠ ᱜᱮᱭᱟ, ᱱᱤᱛᱚᱜ ᱫᱚ ᱠᱚᱢᱮᱰᱤ ᱫᱚ ᱦᱟᱸᱜ ᱱᱚᱰᱮ ᱜᱮᱞᱤᱧ ᱢᱩᱪᱟᱹᱫ ᱠᱮᱜᱼᱟ᱾ ᱟᱨ ᱟᱯᱮ ᱠᱚ ᱛᱟᱞᱟᱨᱮ ᱢᱮᱱᱟᱭ ᱠᱟᱫᱮ ᱢᱟᱹᱭ ᱡᱷᱤᱞᱤᱠ, ᱫᱮᱞᱟ, ᱵᱟᱨᱭᱟ ᱜᱟᱱ ᱜᱮ ᱦᱟᱸᱜ ᱤᱧ ᱥᱮᱨᱮᱧ ᱦᱚᱪᱚᱭᱟ ᱛᱟᱵᱚᱱ᱾ ᱴᱷᱤᱠ ᱜᱮᱭᱟ, ᱛᱚ ᱦᱮᱱᱰᱥ ᱫᱟᱫᱟ ᱛᱟᱠᱚ, ᱵᱟᱹᱵᱩ ᱛᱟᱠᱚ, ᱫᱮᱞᱟ ᱦᱤᱡᱩᱜ ᱛᱟᱵᱚᱱ ᱯᱮ ᱟᱨ ᱢᱤᱫ ᱫᱷᱟᱣ᱾ ᱪᱚᱞᱚ᱾ ᱡᱚᱛᱚ ᱜᱮ ᱢᱮᱱᱟᱜ ᱠᱚᱣᱟ, ᱟᱢ ᱫᱚ ᱥᱮᱨᱮᱧ ᱢᱮ᱾